ᱥᱮᱨᱢᱟ ᱨᱮ ᱡᱟᱦᱟᱸ ᱜᱮᱵᱚᱱ ᱦᱮᱡ ᱟᱠᱟᱱ, ᱥᱮᱴᱮᱨ ᱟᱠᱟᱱ, ᱥᱟᱱᱟᱢ ᱠᱚᱜᱮ ᱡᱚᱦᱟᱨ᱾ ᱤᱧ ᱫᱚ ᱛᱟᱵᱚᱲ ᱟᱹᱛᱩ ᱨᱤᱱᱤᱡ ᱱᱟᱥᱚᱢᱚᱬᱤ ᱦᱟᱸᱥᱫᱟ᱾ ᱛᱮᱦᱮᱧ ᱱᱟᱦᱟᱜ ᱱᱚᱰᱮ ᱪᱮᱫ ᱠᱷᱟᱹᱛᱤᱨ ᱵᱚ ᱦᱮᱡ ᱞᱮᱱ ᱛᱟᱦᱮᱱᱟ ᱟᱨ ᱪᱮᱫ ᱵᱚ ᱪᱤᱠᱟᱹ ᱠᱮᱜᱼᱟ? ᱱᱚᱰᱮ ᱫᱚ ᱪᱮᱫ ᱱᱟᱹᱯᱤᱛ ᱵᱚ ᱦᱮᱡ ᱞᱮᱱᱟ? ᱛᱮᱦᱮᱧ ᱫᱚ ᱟᱵᱚ ᱟᱹᱫᱤᱵᱟᱹᱥᱤ ᱡᱟᱦᱟᱸ ᱜᱮ ᱢᱮᱱᱟᱜ ᱵᱚᱱ, ᱟᱵᱚ ᱠᱷᱮᱨᱣᱟᱲ ᱵᱚᱭᱦᱟ ᱵᱩᱦᱤᱱ ᱠᱚ, ᱩᱱᱠᱩ ᱛᱮᱦᱮᱧ ᱫᱚ ᱟᱵᱚ ᱢᱟᱜᱽ ᱵᱚᱸᱜᱟ ᱢᱩᱞᱩᱜ ᱢᱤᱫ ᱟᱹᱢᱤ ᱨᱮ ᱱᱟᱣᱟ ᱥᱮᱨᱢᱟ ᱵᱚ ᱢᱟᱱᱟᱣ ᱠᱮᱜᱼᱟ᱾ ᱟᱫᱚ ᱚᱱᱟᱛᱮ ᱱᱚᱰᱮ ᱵᱚᱱ ᱡᱟᱣᱨᱟ ᱟᱠᱟᱱᱟ᱾ ᱡᱚᱢ ᱢᱤᱫ ᱞᱮᱠᱟᱛᱮ ᱱᱟᱦᱟᱜ ᱥᱮ ᱪᱮᱫ ᱠᱷᱟᱹᱛᱤᱨ? ᱦᱳᱭ, ᱡᱚᱢ ᱢᱤᱫ ᱞᱮᱠᱟ ᱦᱚᱸ, ᱟᱨ ᱱᱚᱜᱼᱚᱭ ᱱᱚᱝᱠᱟ ᱟᱵᱚᱣᱟᱜ ᱫᱚ ᱚᱠᱚᱭ ᱢᱟᱱᱟᱣᱟ? ᱮᱱᱠᱷᱟᱱ ᱫᱚ ᱟᱵᱚ ᱜᱮᱵᱚ ᱢᱟᱱᱟᱣ ᱞᱮ ᱮᱱᱟᱝ ᱜᱮ᱾ ᱟᱜᱟᱢ ᱫᱤᱱ ᱨᱮ ᱢᱟᱱᱮ ᱩᱱᱩᱭᱦᱟᱹᱨ ᱛᱟᱦᱮᱱ ᱞᱟᱹᱜᱤᱫ ᱛᱮ ᱟᱞᱚᱵᱚᱱ ᱦᱤᱲᱤᱧ ᱢᱟ, ᱟᱜᱟᱢ ᱫᱤᱱ ᱨᱮ ᱚᱱᱠᱟᱱᱟᱜ ᱦᱤᱥᱟᱹᱵ ᱛᱮ ᱛᱮᱦᱮᱧ ᱵᱚᱱ ᱢᱟᱱᱟᱣ ᱠᱟᱱᱟ ᱡᱮ ᱩᱱᱩᱭᱦᱟᱹᱨ ᱛᱟᱦᱮᱱ ᱢᱟ, ᱟᱜᱟᱢ ᱫᱤᱱ ᱨᱮ ᱟᱞᱚᱵᱚᱱ ᱟᱫᱚᱜ ᱢᱟ ᱢᱮᱱᱛᱮ᱾ ᱦᱳᱭ, ᱟᱞᱚᱵᱚ ᱟᱫᱚᱜ ᱢᱟ᱾ ᱟᱵᱚᱣᱟᱜ ᱫᱚ ᱟᱵᱚ ᱜᱮ ᱢᱟᱱᱟᱣ ᱞᱮ ᱮᱱᱟᱝ, ᱟᱨ ᱮᱴᱟᱜ ᱦᱚᱲ ᱠᱚᱫᱚ ᱵᱟᱝ ᱟᱠᱚ᱾ ᱵᱟᱝᱠᱷᱟᱱ ᱟᱵᱚ ᱵᱟᱵᱚ ᱢᱟᱱᱟᱣ ᱠᱷᱟᱱ ᱟᱵᱚᱣᱟᱜ, ᱟᱵᱚ ᱡᱚᱛᱚ ᱵᱚᱱ ᱢᱟᱞᱚᱴ ᱪᱟᱵᱟᱜᱼᱟ᱾ ᱵᱟᱝᱵᱚᱱ ᱵᱟᱰᱟᱭ ᱫᱟᱲᱮᱭᱟᱜᱼᱟ ᱚᱠᱟ ᱦᱤᱞᱳᱜ ᱢᱟᱜᱽ ᱫᱚ, ᱚᱠᱟ ᱦᱤᱞᱳᱜ ᱯᱷᱟᱹᱜᱩᱱ ᱵᱚᱸᱜᱟ, ᱵᱟᱵᱚᱱ ᱢᱟᱱᱟᱣ ᱫᱟᱲᱮᱭᱟᱜᱼᱟ, ᱵᱟᱵᱚᱱ ᱴᱷᱤᱠᱟᱹ ᱫᱟᱲᱮᱭᱟᱜᱼᱟ ᱚᱠᱟ ᱥᱮᱨᱢᱟ ᱱᱟᱣᱟ ᱥᱮᱨᱢᱟ ᱵᱚᱞᱚᱭᱮᱱᱟ ᱮᱱᱛᱮ᱾ ᱟᱵᱚ ᱫᱚ ᱢᱟᱜᱽ ᱵᱚᱸᱜᱟᱭ ᱢᱩᱞᱩᱜ ᱮᱱ ᱠᱷᱟᱱ ᱟᱵᱚ ᱫᱚ ᱮᱦᱚᱵ ᱮᱱ ᱛᱟᱵᱚ ᱟᱵᱚᱣᱟᱜ ᱪᱟᱸᱫᱚ ᱞᱮᱠᱷᱟ ᱱᱟᱣᱟ ᱥᱮᱨᱢᱟ ᱢᱮᱱᱛᱮ ᱵᱚ ᱢᱮᱛᱟᱜᱟᱜ ᱠᱟᱱᱟ᱾ ᱚᱸᱰᱮ ᱢᱟᱜᱽ ᱵᱚᱸᱜᱟ ᱠᱷᱚᱱ ᱜᱮ ᱟᱵᱚ ᱫᱚ ᱞᱮᱠᱷᱟ ᱛᱟᱵᱚ ᱪᱟᱹᱞᱩᱭᱮᱱᱟ, ᱢᱟᱜᱽ, ᱯᱷᱟᱹᱜᱩᱱ, ᱦᱟᱱᱛᱮ ᱯᱩᱥ ᱨᱮᱫᱚ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ, ᱟᱹᱞᱤᱧ ᱚᱠᱛᱚ ᱵᱤᱱ ᱮᱢ ᱫᱟᱲᱮᱭᱟᱜ ᱞᱤᱧ ᱜᱮᱛᱮ᱾ ᱢᱟ ᱛᱚᱵᱮ ᱟᱭᱳ ᱯᱟᱦᱴᱟ ᱥᱮᱫ ᱠᱷᱚᱱ ᱵᱤᱫᱟᱹᱭ ᱡᱚᱦᱟᱨ ᱞᱤᱧ ᱦᱟᱛᱟᱣᱮᱫᱼᱟ᱾ ᱦᱳᱭ, ᱛᱚᱵᱮ ᱠᱷᱟᱱ ᱟᱫᱚ ᱢᱤᱫᱴᱟᱜ ᱞᱤᱧ ᱥᱮᱨᱮᱧ ᱧᱚᱜ ᱠᱷᱟᱱ ᱦᱩᱱᱟᱹᱝ᱾ ᱢᱟ ᱥᱮᱨᱮᱧ ᱧᱚᱜ ᱢᱮ᱾ ᱦᱳᱭ ᱛᱚᱵᱮ᱾ ᱱᱚᱣᱟ ᱡᱤᱵᱚᱱ ᱠᱟᱛᱷᱟ ᱫᱚᱭ ᱱᱟ ᱱᱤᱛᱤ ᱱᱚᱰᱮ ᱫᱷᱤᱱᱟᱹᱝ ᱦᱟᱸᱰᱮ ᱟᱬᱜᱚ ᱨᱟᱠᱟᱵ ᱜᱮ᱾ ᱱᱤᱛᱤ ᱱᱚᱰᱮ ᱫᱷᱤᱱᱟᱹᱝ ᱦᱟᱸᱰᱮ ᱟᱬᱜᱚ ᱨᱟᱠᱟᱵ ᱜᱮ᱾ ᱚᱠᱛᱚ ᱡᱟᱹᱱᱤ ᱱᱚᱰᱮ, ᱚᱠᱛᱚ ᱡᱟᱹᱱᱤ ᱦᱟᱸᱰᱮ, ᱟᱬᱜᱚ ᱨᱟᱠᱟᱵ ᱨᱮᱫᱚ ᱫᱚᱭᱱᱟ ᱨᱟᱹᱥᱠᱟᱹ ᱨᱮᱱᱟᱜ ᱜᱮ᱾ ᱟᱬᱜᱚ ᱨᱟᱠᱟᱵ ᱨᱮᱫᱚ ᱫᱚᱭᱱᱟ ᱨᱟᱹᱥᱠᱟᱹ ᱨᱮᱱᱟᱜ ᱜᱮ᱾ ᱱᱚᱣᱟ ᱫᱚ ᱫᱟᱲᱮ ᱜᱮ ᱫᱷᱚᱱ ᱯᱚᱛᱚᱵ ᱠᱷᱚᱱᱟᱜ᱾ ᱪᱤᱠᱟᱹᱛᱮ ᱟᱵᱚ ᱡᱚᱛᱚ ᱜᱮ ᱱᱚᱜᱼᱚ ᱱᱚᱝᱠᱟ ᱵᱚᱱ ᱡᱟᱣᱨᱟ ᱢᱤᱫ ᱞᱮᱱᱠᱷᱟᱱ ᱟᱵᱚ ᱪᱮᱛᱟᱱ ᱛᱮᱜᱮ ᱡᱚᱛᱚᱣᱟᱜ ᱫᱟᱲᱮ ᱦᱩᱭᱩᱜᱼᱟ᱾ ᱟᱹᱞᱤᱧ ᱞᱤᱧ ᱠᱷᱚᱡᱚᱜ ᱠᱟᱱᱟ ᱦᱩᱱᱟᱹᱝ ᱛᱮᱦᱮᱧ ᱢᱟ ᱢᱟᱜᱽ ᱢᱩᱞᱩᱜ ᱵᱚᱱ ᱢᱟᱱᱟᱣᱮᱫᱼᱟ, ᱟᱫᱚ ᱢᱟᱜᱽ ᱥᱮᱨᱮᱧ ᱜᱮ ᱦᱩᱱᱟᱹᱝ, ᱢᱟᱱᱮ ᱰᱟᱦᱟᱨ ᱥᱮᱨᱮᱧ ᱦᱩᱱᱟᱹᱝ ᱵᱤᱱ ᱟᱸᱡᱚᱢ ᱧᱚᱜ ᱟᱞᱮ ᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱦᱳᱭ ᱛᱚᱵᱮ ᱠᱷᱟᱱ᱾ ᱤᱪᱟᱹᱜ ᱫᱷᱩᱸᱫᱩ ᱦᱚᱸ ᱤᱪᱟᱹᱜ ᱞᱚ ᱠᱟᱱᱟ, ᱡᱟᱹᱱᱩᱢ ᱫᱷᱩᱸᱫᱩ ᱦᱚᱸ ᱡᱟᱹᱱᱩᱢ ᱞᱚ ᱠᱟᱱ, ᱫᱮᱥᱮ ᱫᱚ ᱞᱚ ᱠᱟᱱᱟ, ᱫᱮᱞᱟᱝ ᱫᱩᱲᱩᱵ᱾ ᱨᱮᱸᱜᱮᱡ ᱵᱟᱹᱲᱤᱡ ᱥᱮᱸᱜᱮᱞ ᱡᱩᱞᱩᱜ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱨᱩᱵᱟᱞᱤ ᱥᱚᱨᱮᱱ, ᱟᱹᱛᱩ ᱫᱚ ᱢᱚᱭᱩᱨ ᱵᱮᱠᱟ᱾ ᱟᱫᱚ ᱛᱮᱦᱮᱧ ᱱᱚᱣᱟ ᱪᱮᱫ ᱢᱟᱜᱽ ᱢᱩᱞᱩᱜ ᱢᱤᱫ ᱟᱹᱢᱤ ᱱᱟᱣᱟ ᱥᱮᱨᱢᱟ ᱢᱟᱱᱟᱣ ᱱᱚᱰᱮ ᱦᱮᱡ ᱥᱮᱴᱮᱨ ᱟᱠᱟᱱᱟᱞᱮ᱾ ᱟᱫᱚ ᱱᱚᱜᱼᱚ ᱱᱚᱝᱠᱟ ᱵᱤᱨ ᱥᱳᱲᱮ ᱠᱚᱢᱟ ᱡᱚᱢ ᱵᱟᱲᱟ ᱦᱩᱭᱱᱟ, ᱟᱹᱰᱤ ᱨᱟᱹᱥᱠᱟᱹ ᱜᱮ ᱵᱩᱡᱷᱟᱹᱣᱮᱱᱟ᱾ ᱟᱫᱚ ᱚᱱᱟ ᱨᱟᱹᱥᱠᱟᱹ ᱤᱫᱤ ᱛᱮ ᱢᱤᱫ ᱠᱷᱟᱴᱚ ᱢᱚᱪᱟᱛᱮ ᱥᱮᱨᱮᱧ ᱞᱤᱧ ᱟᱸᱡᱚᱢ ᱧᱚᱜ ᱟᱵᱚᱱᱟ, ᱟᱵᱚ ᱥᱟᱶᱛᱟ ᱥᱮᱨᱮᱧ ᱜᱮ ᱱᱟᱦᱟᱜ᱾ ᱨᱚᱜᱷᱩ ᱢᱩᱨᱢᱩᱭ ᱡᱟᱱᱟᱢ ᱞᱮᱱᱟ ᱵᱷᱚᱸᱡᱽ ᱫᱤᱥᱚᱢ ᱛᱟᱞᱟᱨᱮ᱾ ᱦᱟᱨᱟ ᱞᱮᱱᱟᱭ ᱵᱩᱨᱩ ᱞᱮᱱᱟᱭ ᱥᱟᱶᱛᱟ ᱛᱟᱞᱟᱨᱮ᱾ ᱦᱟᱨᱟ ᱞᱮᱱᱟᱭ ᱵᱩᱨᱩ ᱞᱮᱱᱟᱭ ᱥᱟᱶᱛᱟ ᱛᱟᱞᱟᱨᱮ᱾ ᱨᱚᱜᱷᱩ ᱢᱩᱨᱢᱩᱭ ᱨᱚᱦᱚᱭ ᱞᱮᱜᱼᱟ ᱚᱞ ᱪᱤᱠᱤ ᱯᱟᱹᱨᱥᱤ ᱯᱚᱦᱟ᱾ ᱪᱚᱜ ᱞᱮᱜᱼᱟᱭ ᱪᱮᱨᱮᱡ ᱞᱮᱜᱼᱟᱭ ᱫᱤᱱ ᱜᱮ ᱥᱮᱛᱟᱜ ᱟᱹᱭᱩᱵ᱾ ᱪᱚᱜ ᱞᱮᱜᱼᱟᱭ ᱪᱮᱨᱮᱡ ᱞᱮᱜᱼᱟᱭ ᱫᱤᱱ ᱜᱮ ᱥᱮᱛᱟᱜ ᱟᱹᱭᱩᱵ᱾ ᱠᱩᱲᱤ ᱠᱚᱫᱚ ᱥᱩᱫ ᱯᱮᱨᱮᱡ, ᱠᱚᱲᱟ ᱠᱚᱫᱚ ᱞᱩᱛᱩᱨ ᱯᱮᱨᱮᱡ᱾ ᱚᱞ ᱪᱤᱠᱤ ᱯᱟᱹᱨᱥᱤ ᱵᱟᱦᱟ ᱫᱮᱵᱚᱱ ᱵᱟᱦᱟᱭᱟ᱾ ᱚᱞ ᱪᱤᱠᱤ ᱯᱟᱹᱨᱥᱤ ᱵᱟᱦᱟ ᱫᱮᱵᱚᱱ ᱵᱟᱦᱟᱭᱟ᱾ ᱢᱟ ᱛᱚᱵᱮ ᱤᱱᱟᱹᱜ ᱜᱮ, ᱟᱹᱞᱤᱧᱟᱜ ᱥᱮᱨᱮᱧ ᱫᱚ ᱱᱚᱰᱮ ᱜᱮᱞᱤᱧ ᱠᱮᱪᱮᱫ ᱠᱮᱜᱼᱟ᱾